ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱚᱨᱚᱥᱚᱛᱤ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱚᱨᱚᱥᱚᱛᱤ ᱠᱤᱥᱠᱩ ᱟᱨ ᱨᱮᱱᱩ ᱦᱮᱢᱵᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ 77 ᱥᱮᱨᱢᱟ ᱟᱱᱟᱜ ᱯᱷᱩᱨᱜᱟᱹᱞ ᱢᱟᱦᱟ ᱨᱮᱭᱟᱜ ᱫᱮᱞᱟᱫᱤᱞᱤ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱡᱟᱹᱛᱤ ᱩᱫᱽᱫᱮᱥᱥᱚ ᱛᱮ ᱵᱷᱟᱥᱚᱱ ᱮ ᱮᱢᱟ᱾ ᱥᱤᱸᱜᱟᱹᱲ 7 ᱴᱟᱲᱟᱝ ᱥᱮᱫ ᱛᱮ ᱟᱠᱟᱥᱵᱟᱱᱤ ᱨᱮᱭᱟᱜ ᱡᱷᱚᱛᱚᱢ ᱩᱪᱷᱟᱹᱱ ᱛᱟᱞᱢᱟ ᱠᱷᱚᱱ ᱟᱸᱡᱚᱢ ᱧᱟᱢᱚᱜᱼᱟ᱾ ᱵᱟᱝᱞᱟ ᱚᱱᱩᱵᱟᱫ ᱟᱸᱡᱚᱢ ᱧᱟᱢᱚᱜᱼᱟ ᱟᱹᱭᱩᱵ 9:30 ᱴᱟ ᱠᱷᱚᱱ ᱜᱤᱛᱟᱧᱡᱚᱞᱤ ᱟᱨ ᱢᱳᱭᱛᱨᱤ ᱩᱪᱷᱟᱹᱱ ᱛᱟᱞᱢᱟ ᱠᱷᱚᱱ᱾ ᱜᱟᱯᱟᱱᱚᱜ 15 ᱟᱜᱚᱥᱴ ᱯᱷᱩᱨᱜᱟᱹᱞ ᱢᱟᱦᱟ ᱫᱤᱞᱞᱤ ᱨᱮᱭᱟᱜ ᱞᱟᱞ ᱠᱮᱞᱞᱟ ᱨᱮᱭᱟᱜ ᱯᱨᱟᱠᱟᱨ ᱨᱮ ᱡᱟᱹᱛᱤᱭᱟᱹ ᱪᱤᱨ ᱦᱤᱯᱤᱲ ᱥᱟᱶᱛᱮ ᱢᱟᱨᱟᱝ ᱢᱚᱱᱛᱨᱤᱭᱟᱜ ᱵᱷᱟᱥᱚᱱ ᱟᱠᱟᱥᱵᱟᱱᱤ ᱠᱷᱚᱱ ᱥᱚᱨᱟᱥᱚᱨᱤ ᱩᱪᱷᱟᱹᱱᱚᱜᱼᱟ᱾ ᱥᱮᱛᱟᱜ 7 ᱴᱟ 5 ᱢᱤᱱᱤᱴ ᱠᱷᱚᱱ ᱜᱤᱛᱟᱧᱡᱚᱞᱤ, ᱢᱳᱭᱛᱨᱤ, ᱥᱚᱧᱪᱚᱭᱤᱛᱟ ᱟᱨ FM gold ᱛᱟᱞᱢᱟ ᱠᱷᱚᱱ ᱢᱟᱨᱟᱝ ᱢᱚᱱᱛᱨᱤᱭᱟᱜ ᱵᱷᱟᱥᱚᱱ ᱨᱮᱭᱟᱜ ᱵᱟᱝᱞᱟ ᱛᱚᱨᱡᱚᱢᱟ ᱩᱪᱷᱟᱹᱱᱚᱜᱼᱟ ᱟᱹᱭᱩᱵ 9:30 ᱴᱟ ᱨᱮ ᱜᱤᱛᱟᱧᱡᱚᱞᱤ, ᱢᱳᱭᱛᱨᱤ ᱟᱨ FM gold ᱛᱟᱞᱢᱟ ᱠᱷᱚᱱ᱾ ᱯᱷᱩᱨᱜᱟᱹᱞ ᱢᱟᱦᱟ ᱫᱮᱞᱟᱞᱤ ᱨᱮ ᱫᱤᱱ ᱠᱟᱞᱚᱢ ᱞᱮᱠᱟᱜᱮ ᱱᱮᱥ ᱦᱚᱸ ᱜᱚᱴᱟ ᱫᱤᱥᱚᱢ ᱡᱟᱠᱟᱛ ᱨᱮ ᱮᱦᱚᱵ ᱟᱠᱟᱱᱟ ᱦᱚᱨ ᱜᱷᱚᱨ ᱛᱮᱨᱚᱝᱜᱟ ᱚᱵᱷᱤᱡᱟᱱ᱾ ᱢᱟᱨᱟᱝ ᱢᱚᱱᱛᱨᱤᱭᱟᱜ ᱫᱩ ᱫᱮᱞᱟ ᱨᱮ ᱥᱟᱭ ᱮᱢ ᱠᱟᱛᱮ ᱱᱤᱛ ᱦᱟᱹᱵᱤᱡ ᱛᱮ 3 ᱠᱟᱨᱳᱲ 43 ᱞᱟᱠᱷ ᱵᱮᱥᱤ ᱱᱟᱜᱟᱨᱤᱭᱟᱹ ᱠᱚ ᱡᱟᱹᱛᱤᱭᱟᱹᱨᱤ ᱪᱤᱨ ᱥᱟᱶᱛᱮ ᱥᱮᱞᱯᱷᱤ ᱛᱩᱞᱟᱹᱣ ᱠᱟᱛᱮ ᱠᱚ ᱟᱯᱞᱳᱰ ᱟᱠᱟᱫᱟ ᱢᱮᱱᱛᱮ ᱵᱟᱰᱟᱭ ᱟᱠᱟᱱᱟ᱾ ᱫᱤᱥᱚᱢ ᱨᱮᱭᱟᱜ 77 ᱥᱮᱨᱢᱟ ᱟᱱᱟᱜ ᱯᱷᱩᱨᱜᱟᱹᱞ ᱢᱟᱦᱟ ᱜᱟᱯᱟᱱᱚᱜ ᱯᱚᱪᱷᱤᱢ ᱵᱟᱝᱞᱟ ᱨᱮ ᱡᱚᱛᱷᱟᱛ ᱢᱟᱹᱱ ᱛᱟᱞᱟᱛᱮ ᱯᱟᱞᱟᱣᱚᱜᱼᱟ᱾ ᱱᱚᱣᱟ ᱫᱤᱥᱟᱹᱛᱮ ᱯᱚᱱᱚᱛ ᱥᱚᱨᱠᱟᱨ ᱯᱟᱦᱴᱟ ᱠᱷᱚᱱ ᱟᱹᱰᱤ ᱟᱢᱫᱟ ᱠᱟᱹᱢᱤ ᱯᱟᱱᱛᱷᱟ ᱦᱟᱛᱟᱣ ᱟᱠᱟᱱᱟ᱾ ᱥᱮᱛᱟᱜ ᱥᱮᱫ ᱛᱮ ᱩᱛᱛᱚᱨ 24 ᱯᱚᱨᱜᱚᱱᱟ ᱨᱮᱭᱟᱜ ᱢᱚᱦᱟᱠᱚᱱᱰ ᱨᱮ ᱡᱟᱹᱛᱤᱭᱟᱹᱨᱤ ᱪᱤᱨ ᱮ ᱦᱤᱯᱤᱲᱟ ᱯᱩᱨ ᱚ ᱱᱚᱜᱚᱨ ᱩᱱᱱᱚᱭᱚᱱ ᱢᱚᱱᱛᱨᱤ ᱢᱟᱱᱚᱛᱟᱱ ᱯᱷᱤᱨᱦᱟᱫ ᱦᱟᱠᱤᱢ᱾ ᱛᱟᱭᱚᱢ ᱛᱮ ᱠᱳᱞᱠᱟᱛᱟ ᱨᱮᱭᱟᱜ ᱨᱮᱰ ᱨᱳᱰ ᱨᱮ ᱪᱤᱨ ᱦᱤᱯᱤᱲ ᱟᱠᱷᱲᱟ ᱨᱮ ᱥᱮᱴᱮᱨ ᱮ ᱛᱟᱦᱮᱱᱟ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱜᱟᱯᱟ ᱯᱷᱩᱨᱜᱟᱹᱞ ᱢᱟᱦᱟ ᱫᱤᱥᱟᱹᱛᱮ ᱨᱮᱰ ᱨᱳᱰ ᱨᱮ ᱯᱚᱱᱚᱛ ᱥᱚᱨᱠᱟᱨᱟᱜ ᱥᱟᱯᱲᱟᱣ ᱟᱠᱷᱲᱟ ᱤᱫᱤ ᱠᱟᱛᱮᱫ ᱠᱳᱞᱠᱟᱛᱟ ᱥᱚᱦᱚᱨ ᱨᱮᱭᱟᱜ ᱱᱤᱨᱟᱯᱚᱛᱛᱟ ᱵᱮᱵᱚᱥᱛᱟ ᱵᱟᱲᱦᱟᱣ ᱫᱚᱦᱚ ᱟᱠᱟᱱᱟ᱾ ᱨᱮᱰ ᱨᱳᱰ ᱟᱨ ᱚᱱᱟ ᱡᱚᱯᱚᱲ ᱮᱞᱟᱠᱟ ᱨᱮ 13 ᱜᱚᱴᱟᱝ ᱡᱳᱱ ᱨᱮ ᱦᱟᱹᱴᱤᱧ ᱠᱟᱛᱮ ᱱᱚᱡᱚᱨᱫᱟᱨᱤ ᱨᱮ ᱞᱟᱹᱜᱤᱫ ᱛᱮ ᱚᱛᱤᱨᱤᱠᱛᱚ 2000 ᱯᱩᱞᱤᱥ ᱠᱟᱹᱢᱤᱭᱟᱹ ᱠᱚ ᱢᱚᱛᱟᱭᱮᱱ ᱫᱚᱦᱚ ᱟᱠᱟᱱᱟ ᱢᱮᱱᱛᱮ ᱞᱟᱞᱵᱟᱡᱟᱨᱟᱜ ᱠᱷᱚᱵᱚᱨ ᱨᱮ ᱵᱟᱰᱟᱭ ᱟᱠᱟᱱᱟ᱾ ᱚᱱᱛᱚᱛᱚ 100 ᱜᱚᱴᱟᱝ ᱡᱟᱭᱜᱟ ᱨᱮ ᱱᱟᱠᱟ ᱛᱚᱞᱟᱥᱤ ᱪᱟᱞᱟᱜ ᱠᱟᱱᱟ᱾ ᱥᱟᱹᱛ ᱥᱟᱯᱲᱟᱣ ᱨᱮ ᱦᱮᱱᱟᱜ ᱟᱠᱟᱫ ᱠᱚᱣᱟ ᱠᱩᱭᱤᱠ ᱨᱮᱥᱯᱚᱱᱥ ᱴᱤᱢ ᱟᱨ ᱣᱤᱱᱟᱨᱥ ᱵᱟᱦᱤᱱᱤ᱾ ᱯᱚᱱᱚᱛ ᱥᱚᱨᱠᱟᱨ ᱫᱚ ᱯᱚᱨᱤᱡᱟᱭᱤ ᱠᱟᱹᱢᱤᱭᱟᱹ ᱠᱚ ᱥᱚᱯᱚᱦᱚᱫ ᱨᱮ ᱞᱟᱹᱜᱤᱫ ᱛᱮ ᱦᱟᱣᱲᱟ, ᱥᱤᱭᱟᱞᱫᱟ ᱥᱟᱶᱛᱮ ᱡᱩᱫᱟᱹ ᱡᱩᱫᱟᱹ ᱜᱩᱨᱩᱛᱛᱚᱯᱩᱨᱱᱚ ᱨᱮᱞ ᱥᱴᱮᱥᱚᱱ ᱨᱮ ᱦᱮᱞᱯ ᱰᱮᱥᱠ ᱥᱮ ᱡᱷᱤᱡ ᱫᱚᱦᱚᱭ ᱨᱮᱱᱟᱜ ᱮ ᱥᱤᱫᱽᱫᱷᱟᱱᱛᱚ ᱟᱠᱟᱫᱟ᱾ ᱢᱩᱨᱥᱤᱫᱟᱵᱟᱫᱽ, ᱢᱟᱞᱫᱟ, ᱱᱤᱭᱩ ᱡᱚᱞᱯᱟᱭᱜᱩᱲᱤ ᱞᱮᱠᱟᱱ ᱨᱮᱞ ᱥᱴᱮᱥᱚᱱ ᱨᱮ GRP ᱫᱚᱯᱛᱚᱨ ᱨᱮ ᱚᱱᱟ ᱦᱮᱞᱯ ᱰᱮᱥᱠ ᱡᱷᱤᱡ ᱫᱚᱦᱚᱜᱼᱟ᱾ ᱱᱚᱵᱟᱱᱱᱚ ᱨᱮ ᱢᱩᱠᱷᱤᱭᱟᱹ ᱥᱚᱪᱤᱵᱽ ᱦᱚᱨᱤᱠᱨᱤᱥᱱᱚ ᱫᱤᱵᱮᱫᱤ ᱥᱮᱴᱮᱨ ᱛᱟᱦᱮᱱ ᱨᱮ ᱯᱚᱨᱤᱡᱟᱭᱤ ᱥᱨᱚᱢᱤᱠ ᱠᱚᱞᱭᱟᱱ ᱨᱮ ᱯᱚᱨᱥᱚᱫᱟᱜ ᱫᱩᱯᱲᱩᱵ ᱨᱮ ᱱᱚᱣᱟ ᱥᱤᱫᱽᱫᱷᱟᱱᱛᱚ ᱦᱟᱛᱟᱣ ᱟᱠᱟᱱᱟ᱾ ᱫᱟᱨᱟᱠᱟᱱ ᱫᱩᱣᱟᱹᱨ ᱨᱮ ᱥᱚᱨᱠᱟᱨ ᱠᱟᱹᱢᱤ ᱯᱟᱱᱛᱷᱟ ᱨᱮ ᱯᱚᱨᱤᱡᱟᱭᱤ ᱠᱟᱹᱢᱤᱭᱟᱹ ᱠᱚᱣᱟᱜ ᱧᱩᱛᱩᱢ ᱥᱮᱞᱮᱫ ᱨᱮ ᱞᱟᱹᱜᱤᱫ ᱛᱮ ᱵᱤᱥᱮᱥ ᱥᱤᱵᱤᱨ ᱡᱷᱤᱡ ᱫᱚᱦᱚᱜᱼᱟ ᱢᱮᱱᱛᱮ ᱵᱟᱰᱟᱭ ᱟᱠᱟᱱᱟ᱾ ᱡᱟᱫᱚᱵᱯᱩᱨ ᱡᱮᱜᱮᱛ ᱵᱤᱨᱫᱟᱹᱜᱟᱲ ᱨᱮᱱ ᱵᱟᱝᱞᱟ ᱯᱨᱚᱛᱷᱚᱢ ᱵᱚᱨᱥᱚ ᱨᱮᱱ ᱯᱟᱹᱴᱷᱩᱣᱟᱹ ᱥᱚᱯᱱᱚᱫᱤᱯ ᱠᱩᱱᱰᱩᱣᱟᱜ ᱵᱮᱥᱟᱵᱷᱤᱠ ᱜᱚᱡ ᱜᱷᱚᱴᱚᱱ ᱵᱤᱥᱥᱚᱵᱤᱫᱽᱫᱟᱞᱚᱭ ᱢᱚᱧᱡᱩᱨᱤ ᱠᱚᱢᱤᱥᱚᱱ ᱮ ᱦᱚᱥᱛᱚᱠᱠᱷᱮᱯ ᱠᱮᱫᱟ᱾ ᱛᱮᱦᱮᱧ ᱢᱩᱫᱽᱨᱮ ᱱᱚᱣᱟ ᱜᱷᱚᱴᱚᱱ ᱨᱮᱭᱟᱜ ᱯᱨᱟᱛᱷᱚᱢᱤᱠ ᱨᱤᱯᱳᱨᱴ ᱛᱚᱞᱚᱵ ᱟᱠᱟᱱᱟ᱾ ᱯᱚᱱᱚᱛ ᱨᱮᱦᱚᱸ ᱦᱤᱡᱩᱜ ᱠᱟᱱᱟ UGC ᱟᱜ ᱮᱱᱴᱤ ᱨᱮᱜᱤᱝ ᱥᱠᱤᱢ᱾ ᱠᱮᱱᱫᱨᱤᱭᱚ ᱥᱤᱠᱠᱷᱟ ᱯᱨᱚᱛᱤᱢᱚᱱᱛᱨᱤ ᱥᱩᱵᱷᱟᱥ ᱥᱚᱨᱠᱟᱨ ᱯᱚᱱᱚᱛ ᱨᱮᱭᱟᱜ ᱠᱚᱞᱮᱡᱽ, ᱡᱮᱜᱮᱛ ᱵᱤᱨᱫᱟᱹᱜᱟᱲ ᱠᱚᱨᱮ UGC guideline ᱢᱟᱱᱟᱣ ᱵᱮᱯᱟᱨ ᱨᱮ ᱯᱚᱱᱚᱛ ᱥᱚᱨᱠᱟᱨᱟᱜ ᱦᱚᱥᱛᱚᱠᱠᱷᱮᱯ ᱮ ᱫᱟᱹᱵᱤ ᱟᱠᱟᱫᱟ᱾ ᱱᱚᱛᱮ ᱱᱚᱣᱟ ᱜᱷᱚᱴᱚᱱ ᱨᱮ ᱡᱮᱜᱮᱛ ᱵᱤᱨᱫᱟᱹᱜᱟᱲ ᱨᱮᱱ ᱟᱨᱦᱚᱸ ᱵᱟᱨ ᱡᱚᱱᱟ ᱯᱟᱹᱴᱷᱩᱣᱟᱹ ᱠᱤᱱ ᱠᱚ ᱜᱨᱮᱯᱛᱟᱨ ᱟᱠᱟᱫ ᱠᱤᱱᱟ᱾ ᱛᱮᱦᱮᱧ ᱫᱚ ᱫᱤᱥᱚᱢ ᱦᱟᱹᱴᱤᱧ ᱨᱮᱭᱟᱜ ᱵᱤᱵᱷᱤᱥᱤᱠᱟ ᱥᱚᱨᱚᱱ ᱫᱤᱵᱚᱥ ᱥᱮ 1947 ᱥᱟᱞ ᱨᱮ ᱫᱤᱥᱚᱢ ᱦᱟᱹᱴᱤᱧ ᱚᱠᱛᱮ ᱟᱭᱢᱟ ᱦᱚᱲᱟᱜ ᱜᱮ ᱡᱤᱣᱤ ᱪᱟᱞᱟᱣ ᱞᱮᱱ ᱛᱟᱠᱚᱣᱟ᱾ ᱩᱱᱠᱩᱣᱟᱜ ᱞᱟᱹᱲᱦᱟᱹᱭ ᱟᱨ ᱟᱛᱛᱚᱛᱮᱜ ᱩᱱᱩᱭᱦᱟᱹᱨ ᱫᱤᱥᱟᱹ ᱛᱮᱜᱮ ᱛᱮᱦᱮᱧᱟᱜ ᱢᱟᱦᱟ ᱯᱟᱞᱟᱣᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ 14 ᱟᱜᱚᱥᱴ ᱫᱚ ᱵᱤᱵᱷᱟᱡᱚᱱ ᱵᱤᱵᱷᱤᱥᱤᱠᱟ ᱥᱢᱨᱤᱛᱤ ᱫᱤᱵᱚᱥ ᱢᱮᱱᱛᱮᱭ ᱧᱩᱢ ᱦᱟᱞᱟᱝ ᱟᱠᱟᱫᱟ᱾ ᱩᱱ ᱚᱠᱛᱚ ᱞᱟᱠᱷ ᱞᱟᱠᱷ ᱢᱟᱹᱱᱢᱤᱭᱟᱜ ᱡᱤᱣᱤ ᱪᱟᱞᱟᱣ ᱟᱠᱟᱱ ᱛᱟᱠᱚᱣᱟ, ᱩᱱᱠᱩ ᱩᱫᱽᱫᱮᱥᱥᱚ ᱛᱮ ᱢᱟᱱᱚᱛ ᱮ ᱥᱚᱫᱚᱨ ᱟᱠᱟᱫᱟ᱾ ᱛᱮᱦᱮᱧ ᱫᱚ ᱠᱚᱱᱱᱟᱥᱨᱤ ᱫᱤᱵᱚᱥ᱾ ᱱᱚᱣᱟ ᱢᱟᱦᱟ ᱨᱮᱭᱟᱜ 10 ᱥᱮᱨᱢᱟ ᱯᱩᱨᱟᱹᱣ ᱵᱟᱠᱷᱨᱟ ᱛᱮ ᱥᱟᱯᱲᱟᱣ ᱠᱳᱞᱠᱟᱛᱟ ᱨᱮᱭᱟᱜ ᱫᱷᱚᱱᱚ ᱫᱷᱟᱱᱱᱚ ᱥᱴᱮᱰᱤᱭᱟᱢ ᱨᱮ ᱢᱤᱫ ᱚᱱᱩᱥᱴᱷᱟᱱ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱠᱚᱱᱱᱟᱥᱨᱤ ᱥᱴᱳᱨᱤ ᱧᱩᱛᱩᱢᱟᱱ ᱢᱤᱫᱴᱟᱝ ᱯᱚᱛᱚᱵ ᱮ ᱩᱪᱷᱟᱹᱱ ᱥᱚᱫᱚᱨ ᱠᱮᱫᱟ᱾ ᱢᱮᱱ ᱠᱮᱫᱟᱭ, ᱵᱟᱝᱞᱟ ᱨᱮᱱ ᱠᱩᱲᱤ ᱜᱤᱫᱽᱨᱟᱹ ᱜᱮ ᱵᱤᱥᱥᱚ ᱥᱮᱨᱟ, ᱱᱚᱣᱟ ᱯᱚᱱᱚᱛ ᱨᱮᱱ ᱠᱩᱲᱤ ᱜᱤᱫᱽᱨᱟᱹ ᱠᱚᱜᱮ ᱢᱤᱫ ᱫᱤᱱ ᱵᱟᱝᱞᱟ ᱞᱟᱯᱷᱟᱝ ᱴᱷᱟᱶ ᱨᱮᱠᱚ ᱤᱫᱤ ᱥᱮᱴᱮᱨᱟ᱾ ᱞᱟᱹᱭ ᱛᱚᱨᱟ ᱞᱮᱠ ᱠᱟᱱᱟ, 2013 ᱥᱟᱞ ᱨᱮ ᱛᱮᱦᱮᱧᱟᱜ ᱢᱟᱦᱟ ᱨᱮᱜᱮ ᱯᱚᱱᱚᱛ ᱥᱚᱨᱠᱟᱨ ᱯᱟᱦᱴᱟ ᱠᱷᱚᱱ ᱱᱚᱣᱟ ᱫᱚ ᱪᱟᱹᱞᱩ ᱟᱠᱟᱱᱟ᱾ 2017 ᱥᱟᱞ ᱨᱮ ᱨᱟᱥᱴᱨᱚ ᱥᱚᱝᱜᱷᱚ ᱱᱚᱣᱟ ᱯᱟᱱᱛᱷᱟ ᱦᱮᱸᱥᱟᱭ ᱮ ᱮᱢ ᱟᱠᱟᱫᱟ᱾ ᱱᱤᱛ ᱫᱷᱟᱹᱵᱤᱡ ᱛᱮ ᱯᱚᱱᱚᱛ ᱨᱮᱱ 81 ᱞᱟᱠᱷ ᱯᱟᱹᱴᱷᱩᱣᱟᱹ ᱠᱚ ᱠᱚᱱᱱᱟᱥᱨᱤ ᱨᱮᱭᱟᱜ ᱥᱩᱵᱤᱫᱷᱟ ᱠᱚ ᱧᱟᱢᱮᱫ ᱠᱟᱱᱟ᱾ ᱫᱷᱩᱯᱟᱹᱨ ᱥᱮᱨᱢᱟ ᱡᱟᱹᱲᱤᱛᱮ ᱦᱤᱢᱟᱪᱚᱞ ᱯᱨᱚᱫᱮᱥ ᱨᱮᱭᱟᱜ ᱨᱟᱡᱽᱱᱚᱜᱚᱨ ᱥᱤᱢᱞᱟ ᱨᱮᱭᱟᱜ ᱥᱟᱢᱟᱨ ᱦᱤᱞ ᱨᱮ ᱛᱮᱦᱮᱧ ᱥᱮᱛᱟᱜ ᱥᱮᱫ ᱛᱮ ᱦᱟᱥᱟ ᱫᱷᱟᱥᱠᱟᱣ ᱛᱮ ᱥᱤᱵᱵᱟᱲᱤ ᱢᱚᱱᱫᱤᱨ ᱨᱟᱹᱯᱩᱫ ᱧᱩᱨᱦᱟᱹ ᱟᱠᱟᱱᱟ᱾ ᱦᱟᱥᱟ ᱞᱟᱛᱟᱨ ᱨᱮ ᱢᱤᱫ ᱜᱷᱟᱨᱚᱸᱡᱽ ᱨᱮᱱ ᱜᱮ ᱮᱭᱟᱭ ᱡᱚᱱᱟ ᱥᱟᱶᱛᱮ 24 ᱡᱚᱱᱟ ᱠᱚ ᱛᱮᱱ ᱟᱠᱟᱱᱟ ᱢᱮᱱᱛᱮ ᱢᱚᱱᱮᱜ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱡᱟᱦᱟᱸᱭ ᱥᱮᱨᱮᱧ ᱨᱩᱥᱤᱠᱟ ᱠᱚ ᱥᱟᱱᱛᱟᱲᱤ ᱥᱮᱨᱮᱧ ᱚᱰᱤᱥᱚᱱ ᱨᱮ ᱥᱮᱞᱮᱫᱚᱜ ᱞᱟᱹᱜᱤᱫ ᱨᱟᱹᱥᱠᱟᱹ ᱢᱮᱱᱟᱜ ᱛᱟᱯᱮ ᱠᱷᱟᱱ, ᱩᱱᱠᱩ ᱫᱚ ᱚᱱᱞᱟᱭᱤᱱ ᱛᱮ ᱫᱚᱨᱠᱷᱟᱥᱛᱚ ᱯᱮ ᱠᱳᱞ ᱫᱟᱲᱮᱭᱟᱜᱼᱟ᱾ ᱳᱭᱮᱵᱥᱟᱭᱤᱴ ᱨᱮᱭᱟᱜ ᱫᱩᱣᱟᱹᱨ ᱡᱷᱤᱡ ᱟᱠᱟᱱᱟ᱾ ᱚᱱᱞᱟᱭᱤᱱ ᱫᱚᱨᱠᱷᱟᱥᱛᱚ ᱞᱟᱹᱜᱤᱫ ᱛᱮᱫᱚ ᱱᱚᱣᱟ ᱳᱭᱮᱵᱥᱟᱭᱤᱴ ᱠᱷᱩᱞᱟᱹᱣ ᱦᱩᱭᱩᱜᱼᱟ᱾ ᱠᱷᱩᱞᱟᱹᱣ ᱞᱟᱹᱜᱤᱫ ᱫᱚ ᱦᱩᱰᱤᱧ ᱟᱠᱷᱚᱨ ᱛᱮ ᱚᱞ ᱦᱩᱭᱩᱜᱼᱟ, mas.prasarbharati.org, mas.prasarbharati.org᱾ ᱞᱟᱹᱭᱮᱱ ᱳᱭᱮᱵᱥᱟᱭᱤᱴ ᱨᱮ ᱫᱚᱨᱠᱷᱟᱥᱛᱚ ᱫᱚ ᱞᱚᱜᱚᱱ ᱢᱟᱪᱷᱟ ᱠᱳᱞ ᱛᱟᱵᱚᱱ ᱯᱮ᱾ ᱵᱩᱴᱟᱹ ᱥᱟᱹᱦᱤᱡ ᱟᱸᱜᱚᱪ ᱞᱟᱹᱜᱤᱫ ᱫᱚ ᱥᱟᱱᱛᱟᱲᱤ ᱟᱠᱷᱲᱟ ᱨᱮ ᱦᱮᱡ ᱠᱟᱛᱮᱫ ᱦᱚᱸ ᱵᱟᱲᱟᱭ ᱡᱚᱝ ᱜᱟᱱᱚᱜᱼᱟ᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱚᱨᱳᱡᱤᱱᱤ ᱦᱟᱸᱥᱫᱟ᱾ ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚ ᱛᱟᱦᱮᱸ ᱠᱟᱱᱟ ᱥᱚᱨᱳᱡᱤᱱᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱪᱟᱥᱵᱟᱥ ᱨᱮ ᱱᱟᱦᱟᱜ ᱴᱮᱠᱱᱳᱞᱚᱡᱤ ᱨᱮᱱᱟᱜ ᱵᱮᱣᱦᱟᱨ ᱵᱟᱵᱚᱫ ᱛᱮ ᱨᱚᱛᱚᱱ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱪᱟᱥ ᱠᱟᱹᱢᱤ ᱨᱮ ᱱᱟᱦᱟᱜ ᱴᱮᱠᱱᱳᱞᱚᱡᱤ ᱨᱮᱱᱟᱜ ᱵᱮᱣᱦᱟᱨ, ᱱᱚᱣᱟ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱮᱥᱤᱥᱴᱮᱱᱴ ᱰᱟᱭᱨᱮᱠᱴᱚᱨ ᱚᱯᱷ ᱮᱜᱽᱨᱤᱠᱟᱞᱪᱟᱨ ᱢᱟᱱᱚᱛᱟᱱ ᱨᱚᱛᱚᱱ ᱢᱩᱨᱢᱩ ᱜᱚᱢᱠᱮ᱾ ᱨᱚᱛᱚᱱ ᱵᱟᱹᱵᱩ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱱᱟᱦᱟᱜ ᱴᱮᱠᱱᱳᱞᱚᱡᱤ ᱞᱟᱹᱭᱛᱮ ᱪᱮᱫ ᱵᱚᱱ ᱵᱩᱡᱟ ᱪᱟᱥ ᱠᱟᱹᱢᱤ ᱨᱮ ᱡᱟᱦᱟᱸ ᱞᱟᱜᱟᱜ? ᱱᱟᱦᱟᱜ ᱴᱮᱠᱱᱳᱞᱚᱡᱤ ᱢᱮᱱ ᱫᱚ ᱱᱚᱣᱟ ᱜᱮ ᱵᱩᱡᱩᱜ ᱠᱟᱱᱟ, ᱡᱟᱦᱟᱸ ᱞᱮᱠᱟᱱᱟᱜ ᱪᱟᱥ ᱜᱮᱵᱚᱱ ᱠᱟᱹᱢᱤ, ᱪᱟᱥ ᱠᱟᱹᱢᱤ ᱨᱮ ᱦᱟᱥᱟ ᱛᱮᱭᱟᱨ ᱠᱷᱚᱱ ᱮᱦᱚᱵ ᱠᱟᱛᱮ ᱚᱱᱟ ᱪᱟᱥ ᱨᱮᱱᱟᱜ ᱯᱷᱚᱥᱚᱞ ᱤᱨ ᱫᱟᱞ ᱦᱟᱹᱵᱤᱡ, ᱟᱫᱚ ᱱᱚᱝᱠᱟ ᱢᱟᱹᱱᱢᱤ ᱫᱚ ᱵᱟᱝ ᱠᱚ ᱠᱟᱹᱢᱤᱭᱟ, ᱥᱩᱫᱷᱩ ᱢᱮᱥᱤᱱ ᱛᱮᱜᱮ ᱜᱟᱱᱚᱜ ᱠᱟᱱᱟ ᱮᱵᱚᱝ ᱚᱠᱛᱚ ᱡᱟᱹᱱᱤᱡ ᱚᱠᱛᱚ ᱦᱚᱸ ᱠᱚᱢ ᱞᱟᱜᱟᱜᱼᱟ᱾ ᱱᱚᱜᱼᱱᱟ ᱜᱮ ᱦᱩᱭᱩᱜ ᱠᱟᱱᱟ ᱱᱟᱦᱟᱜ ᱡᱩᱜᱽ ᱨᱮᱱᱟᱜ ᱴᱮᱠᱱᱳᱞᱚᱡᱤ ᱫᱚ᱾ ᱛᱟᱦᱚᱞᱮ ᱠᱷᱟᱱ ᱞᱟᱹᱭ ᱛᱟᱵᱚᱱ ᱢᱮ, ᱯᱟᱹᱦᱤᱞ ᱡᱟᱦᱟᱸ ᱯᱟᱱᱛᱷᱟ ᱛᱟᱦᱮᱸ ᱠᱟᱱᱟ, ᱚᱱᱟ ᱫᱚ ᱥᱟᱱᱟᱢ ᱠᱚᱜᱮ ᱵᱚᱱ ᱵᱟᱰᱟᱭᱟᱵᱚᱱ, ᱮᱱᱛᱮ ᱨᱮᱦᱚᱸ ᱠᱟᱹᱴᱤᱡ ᱞᱟᱹᱭᱟ ᱛᱟᱵᱚᱱ ᱢᱮ, ᱪᱮᱫ ᱞᱮᱠᱟᱱ ᱯᱟᱱᱛᱷᱟ ᱛᱟᱦᱮᱸ ᱠᱟᱱᱟ? ᱡᱮᱢᱚᱱ ᱯᱟᱹᱦᱤᱞ ᱯᱟᱱᱛᱷᱟ ᱛᱟᱦᱮᱸ ᱠᱟᱱᱟ ᱪᱮᱫ ᱞᱮᱠᱟ? ᱩᱨᱤᱡ ᱢᱤᱫ ᱡᱚᱲ ᱠᱤᱱ ᱞᱟᱜᱟᱜᱼᱟ, ᱱᱟᱦᱮᱞ ᱞᱟᱜᱟᱜᱼᱟ, ᱟᱨᱟᱲ ᱞᱟᱜᱟᱜᱼᱟ, ᱟᱬᱜᱚᱢ ᱞᱟᱜᱟᱜᱼᱟ᱾ ᱱᱚᱜᱼᱚ ᱱᱚᱣᱟ ᱠᱚ ᱟᱨ ᱱᱚᱣᱟ ᱚᱠᱛᱚ ᱡᱟᱹᱱᱤᱡ ᱚᱦᱚᱢ ᱪᱟᱥ ᱠᱮᱭᱟ ᱱᱩᱠᱩ ᱟᱛᱮ᱾ ᱟᱨ ᱡᱟᱦᱟᱸ ᱞᱮᱠᱟ ᱜᱟᱹᱦᱤᱨᱮᱢ ᱠᱷᱚᱡᱚᱜ ᱠᱟᱱᱟ ᱥᱮ ᱡᱟᱦᱟᱸ ᱞᱮᱠᱟ ᱞᱚᱜᱚᱱᱮᱢ ᱠᱷᱚᱡᱚᱜ ᱠᱟᱱᱟ, ᱱᱚᱝᱠᱟ ᱫᱚ ᱟᱹᱰᱤᱜᱟᱱ ᱚᱠᱛᱚᱭ ᱦᱟᱛᱟᱣᱮᱫ ᱛᱟᱦᱮᱱᱟ᱾ ᱯᱟᱹᱦᱤᱞᱟᱜ ᱯᱟᱱᱛᱷᱟ ᱫᱚ᱾ ᱟᱪᱪᱷᱟ, ᱱᱚᱜᱼᱚᱭ ᱡᱮ ᱱᱟᱦᱟᱜ ᱴᱮᱠᱱᱳᱞᱚᱡᱤ ᱛᱮ ᱪᱟᱥ ᱠᱟᱹᱢᱤ ᱠᱚ ᱦᱩᱭᱩᱜ ᱠᱟᱱᱟ, ᱚᱠᱟ ᱞᱮᱠᱟᱱ ᱥᱩᱵᱤᱫᱷᱟ ᱠᱚ ᱦᱩᱭᱩᱜ ᱠᱟᱱᱟ? ᱯᱳᱭᱞᱳ ᱫᱚᱧ ᱞᱟᱹᱭᱟ ᱪᱮᱫ ᱞᱮᱠᱟ, ᱡᱮ ᱦᱟᱥᱟ ᱡᱚᱠᱷᱚᱱ ᱵᱚᱱ ᱛᱮᱭᱟᱨᱟ, ᱱᱚᱣᱟ ᱢᱮᱥᱤᱱ ᱥᱮ ᱡᱚᱱᱛᱨᱚ ᱛᱮ ᱡᱚᱠᱷᱚᱱ ᱜᱮᱵᱚᱱ ᱵᱮᱵᱚᱦᱟᱨᱮᱜᱼᱟ, ᱟᱯᱱᱟᱨ ᱞᱮᱠᱟ ᱪᱮᱫ ᱞᱮᱠᱟᱢ ᱠᱷᱚᱡᱚᱜ ᱠᱟᱱᱟ, ᱚᱱᱠᱟ ᱜᱮᱢ ᱛᱮᱭᱟᱨ ᱫᱟᱲᱮᱭᱟᱜᱼᱟ᱾ ᱟᱨ ᱟᱹᱰᱤ ᱠᱚᱢ ᱚᱠᱛᱚ ᱛᱮᱜᱮ ᱟᱭᱢᱟ ᱡᱟᱭᱜᱟᱢ ᱪᱟᱥ ᱫᱟᱲᱮᱭᱟᱜ ᱠᱟᱱᱟ᱾ ᱤᱨ ᱠᱚᱦᱚᱸ, ᱮᱨ ᱠᱚᱦᱚᱸ, ᱥᱮ ᱨᱚᱦᱚᱭ ᱠᱚᱦᱚᱸ ᱢᱮᱥᱤᱱ ᱛᱮᱜᱮ ᱦᱩᱭᱩᱜ ᱠᱟᱱᱟ, ᱞᱟᱭᱤᱱ ᱟᱛᱮ, ᱥᱚᱢᱚ ᱫᱩᱨᱚᱛᱛᱚ ᱨᱮ᱾ ᱱᱮᱜᱼᱮ ᱱᱤᱭᱟᱹ ᱠᱚ ᱢᱤᱫᱴᱟᱝ ᱥᱩᱵᱤᱫᱷᱟ ᱢᱮᱱᱟᱜ ᱟᱠᱟᱫᱼᱟ᱾ ᱚᱱᱟᱨᱮ ᱦᱮᱲᱦᱮᱫ ᱢᱮᱥᱤᱱ ᱞᱟᱜᱟᱣ ᱪᱟᱹᱞᱩ, ᱟᱨ ᱚᱱᱟᱨᱮ ᱡᱮᱢᱚᱱ ᱛᱤᱡᱩ ᱠᱚ ᱥᱮ ᱨᱳᱜᱽ ᱠᱚ ᱞᱟᱜᱟᱣ ᱞᱮᱱᱠᱷᱟᱱ ᱨᱟᱱ ᱮᱢᱚᱜ ᱞᱟᱹᱜᱤᱫ ᱡᱟᱦᱟᱸ ᱮᱴᱠᱮᱴᱚᱬᱮ ᱛᱟᱦᱮᱸ, ᱯᱟᱹᱦᱤᱞ ᱫᱚ ᱡᱚᱠᱷᱚᱱ ᱢᱟᱹᱱᱢᱤ ᱛᱮᱠᱚ ᱵᱚᱱ ᱠᱚᱨᱟᱣᱮᱫ ᱛᱟᱦᱮᱸᱫ, ᱱᱚᱣᱟ ᱮᱴᱠᱮᱴᱚᱬᱮ ᱛᱟᱦᱮᱸ ᱠᱟᱱᱟ᱾ ᱱᱤᱛᱚᱜ ᱫᱚ ᱱᱚᱜᱼᱚᱭ ᱞᱟᱭᱤᱱ ᱢᱮᱥᱤᱱ ᱛᱮ ᱠᱚᱨᱟᱣ ᱠᱷᱟᱹᱛᱤᱨ ᱟᱫᱚ ᱚᱱᱟ ᱠᱚᱦᱚᱸ ᱢᱮᱥᱤᱱ ᱛᱮᱜᱮ ᱱᱚᱣᱟ ᱦᱚᱸ ᱠᱤᱱᱛᱩ ᱥᱯᱨᱮ ᱠᱚ ᱜᱟᱱᱚᱜ ᱠᱟᱱᱟ, ᱟᱨ ᱦᱮᱲᱦᱮᱫ ᱠᱚᱦᱚᱸ ᱜᱟᱱᱚᱜ ᱠᱟᱱᱟ, ᱟᱨ ᱤᱨ ᱫᱟᱞ ᱦᱚᱸ ᱟᱹᱰᱤ ᱪᱮᱦᱨᱟ ᱜᱟᱱᱚᱜ ᱠᱟᱱᱟ, ᱮᱠᱫᱚᱢ ᱚᱠᱛᱚ ᱡᱟᱹᱱᱤᱡ᱾ ᱟᱨ ᱛᱤᱡᱩ ᱠᱚ ᱨᱳᱜᱽ ᱠᱚ ᱠᱚᱢ ᱠᱚ ᱞᱟᱜᱟᱜ ᱠᱟᱱᱟ, ᱟᱨ ᱫᱟᱨᱮ ᱠᱚᱦᱚᱸ ᱥᱚᱢᱟᱱ ᱛᱮ ᱦᱟᱨᱟᱜ ᱠᱟᱱᱟ ᱥᱮ ᱡᱚ ᱵᱤᱞᱤᱜ ᱠᱟᱱᱟ, ᱢᱤᱫ ᱛᱮ ᱥᱚᱢᱟᱱ ᱜᱮ ᱜᱮᱞᱮᱜ ᱠᱟᱱᱟ᱾ ᱚᱱᱟ ᱠᱷᱟᱹᱛᱤᱨ ᱛᱮ ᱢᱟᱱᱮ ᱪᱟᱥ ᱨᱮᱱᱟᱜ ᱯᱷᱚᱥᱚᱞ ᱫᱚ ᱟᱹᱰᱤ ᱟᱭᱢᱟ ᱜᱮ ᱵᱟᱹᱲᱛᱤᱜ ᱠᱟᱱᱟ᱾ ᱵᱟᱹᱲᱛᱤᱜ ᱠᱟᱱᱟ᱾ ᱛᱟᱨ ᱢᱟᱱᱮ ᱟᱢ ᱞᱟᱹᱭᱮᱫ ᱛᱟᱵᱚᱱᱟᱢ ᱱᱚᱜᱼᱚᱭ ᱱᱟᱦᱟᱜ ᱴᱮᱠᱱᱳᱞᱚᱡᱤ ᱛᱮ ᱪᱟᱥ ᱠᱷᱟᱹᱛᱤᱨ ᱦᱳᱲᱳ ᱟᱨᱡᱟᱣ ᱵᱟᱹᱲᱛᱤᱜ ᱠᱟᱱᱟ, ᱟᱨ ᱦᱚᱸᱜᱼᱚ ᱱᱚᱣᱟ ᱥᱩᱵᱤᱫᱷᱟ ᱠᱚ ᱧᱟᱢᱚᱜ ᱠᱟᱱᱟ, ᱥᱚᱢᱚᱭ ᱠᱚᱢ ᱞᱟᱜᱟᱜ ᱠᱟᱱᱟ, ᱦᱚᱲ ᱠᱚᱢ ᱠᱚ ᱞᱟᱜᱟᱜ ᱠᱟᱱᱟ, ᱟᱨᱡᱟᱣ ᱵᱟᱹᱲᱛᱤᱜ ᱠᱟᱱᱟ᱾ ᱦᱚᱸᱜᱼᱚ ᱱᱚᱣᱟ ᱠᱚ ᱱᱟᱦᱟᱜ ᱴᱮᱠᱱᱳᱞᱚᱡᱤ ᱠᱷᱟᱹᱛᱤᱨ ᱦᱚᱸᱜᱼᱚ ᱱᱚᱣᱟ ᱥᱩᱵᱤᱫᱷᱟ ᱠᱚ ᱟᱵᱚ ᱧᱟᱢᱚᱜ ᱠᱟᱱᱟ᱾ ᱦᱚᱸᱜᱼᱚ ᱱᱚᱣᱟ ᱢᱮᱥᱤᱱ ᱦᱮᱡ ᱠᱟᱛᱮ ᱦᱚᱲᱟᱜ ᱠᱤ ᱠᱟᱹᱢᱤ ᱡᱚᱝ ᱦᱚᱲᱟᱜ ᱚᱱᱠᱟ ᱡᱟᱦᱟᱱᱟᱜ ᱚᱥᱩᱵᱤᱫᱷᱟ ᱦᱩᱭ ᱠᱟᱱᱟ? ᱵᱟᱝ᱾ ᱮᱢᱱᱤ ᱵᱚᱱ ᱧᱮᱞ ᱞᱮᱠᱷᱟᱱ ᱵᱚᱱ ᱢᱚᱱᱮᱭᱟ ᱡᱮ ᱱᱩᱠᱩ ᱢᱟᱹᱱᱢᱤ ᱠᱚ ᱠᱟᱹᱢᱤ ᱠᱟᱱ ᱛᱟᱦᱮᱸᱱᱟ ᱱᱚᱰᱮ, ᱱᱤᱛᱚᱜ ᱫᱚ ᱢᱮᱥᱤᱱ ᱦᱮᱡ ᱮᱱ ᱠᱷᱟᱱ ᱱᱩᱠᱩ ᱠᱚ ᱫᱩᱲᱩᱵ ᱩᱛᱟᱹᱨ ᱮᱱᱟ᱾ ᱱᱚᱣᱟ ᱠᱟᱛᱷᱟ ᱫᱚ ᱵᱟᱝ᱾ ᱠᱟᱨᱚᱱ ᱱᱩᱠᱩ ᱢᱟᱹᱱᱢᱤ ᱞᱟᱹᱜᱤᱫ ᱦᱚᱸ ᱪᱤᱱᱛᱟᱹ ᱵᱟᱲᱟ ᱠᱟᱛᱮ ᱱᱚᱝᱠᱟᱱᱟᱜ ᱵᱮᱵᱚᱥᱛᱷᱟ ᱦᱟᱛᱟᱣ ᱦᱩᱭ ᱠᱟᱱᱟ, ᱡᱮᱢᱚᱱ ᱱᱚᱜᱼᱚᱭ ᱡᱮ ᱵᱤᱵᱷᱤᱱᱱᱚ ᱦᱚᱨ ᱛᱮᱭᱟᱨ, ᱯᱩᱠᱷᱨᱤ ᱢᱟᱜ, ᱥᱮ ᱡᱟᱦᱟᱱᱟᱜ 100 ᱫᱤᱱ ᱨᱮᱱᱟᱜ ᱠᱟᱹᱢᱤ ᱠᱚ, ᱥᱮ ᱜᱨᱩᱯ ᱛᱮᱭᱟᱨ ᱠᱟᱛᱮ ᱟᱭᱢᱟ ᱞᱮᱠᱟᱱᱟᱜ ᱟᱨᱦᱚᱸ ᱮᱴᱟᱜ ᱮᱴᱟᱜ ᱯᱟᱱᱛᱷᱟ ᱥᱟᱵ ᱠᱟᱛᱮ ᱟᱠᱚᱣᱟᱜ ᱥᱚᱝᱥᱟᱨ ᱠᱚ ᱞᱟᱜᱟ ᱤᱫᱤ ᱫᱟᱲᱮᱭᱟᱜ ᱠᱟᱱᱟ, ᱥᱮ ᱠᱤᱪᱷᱩ ᱯᱩᱭᱥᱟᱹ ᱠᱚ ᱟᱨᱡᱟᱣ ᱫᱟᱲᱮᱭᱟᱜ ᱠᱟᱱᱟ᱾ ᱱᱚᱣᱟ ᱯᱟᱱᱛᱷᱟ ᱫᱚ ᱢᱮᱱᱟᱜ ᱟᱠᱟᱫ ᱜᱮᱭᱟ, ᱩᱱᱠᱩ ᱫᱚ ᱵᱟᱝ ᱠᱚ ᱵᱮᱠᱟᱨ ᱟᱠᱟᱱᱟ᱾ ᱦᱮᱸ, ᱟᱨ ᱢᱮᱥᱤᱱ ᱦᱮᱡ ᱨᱮᱱᱟᱜ ᱢᱟᱲᱟᱝ ᱩᱫᱽᱫᱮᱥᱥᱚ ᱫᱚ ᱱᱚᱣᱟ ᱠᱟᱱᱟ ᱡᱮ ᱱᱤᱛᱚᱜ ᱟᱵᱚ ᱱᱚᱣᱟ ᱵᱷᱟᱨᱚᱛ ᱫᱤᱥᱚᱢ ᱨᱮ ᱥᱟᱶᱛᱮ ᱟᱵᱚ ᱯᱚᱱᱚᱛ ᱢᱟ ᱢᱮᱱᱟᱜ ᱟᱠᱟᱫ ᱜᱮ, ᱡᱮ ᱱᱩᱱᱟᱹᱝ ᱵᱚᱱ ᱵᱟᱹᱲ ᱟᱠᱟᱱ ᱫᱚ ᱢᱟᱹᱱᱢᱤ, ᱯᱟᱹᱦᱤᱞᱟᱜ ᱯᱟᱱᱛᱷᱟ ᱛᱮ ᱡᱩᱫᱤ ᱵᱚᱱ ᱪᱟᱥ ᱤᱫᱤᱭᱟ, ᱟᱨ ᱠᱷᱮᱛ ᱛᱚ ᱟᱵᱚᱣᱟᱜ ᱛᱚ ᱵᱟᱝ ᱡᱟᱹᱥᱛᱤᱜ ᱠᱟᱱᱟ, ᱠᱚᱢᱚᱜ ᱤᱫᱤᱜ ᱠᱟᱱ ᱜᱮᱭᱟ᱾ ᱴᱷᱤᱠ᱾ ᱛᱟᱦᱚᱞᱮ ᱱᱚᱣᱟ ᱠᱚᱢ ᱠᱷᱮᱛ ᱨᱮ ᱥᱮᱨᱢᱟ ᱨᱮ ᱵᱟᱨᱭᱟ ᱯᱷᱚᱥᱚᱞ ᱫᱚ ᱵᱟᱝ, ᱞᱟᱹᱠᱛᱤ ᱦᱩᱭᱩᱜ ᱠᱷᱟᱱ ᱚᱱᱠᱟᱱᱟᱜ ᱟᱨᱦᱚᱸ ᱢᱤᱫᱴᱟᱝ ᱢᱮᱱᱫᱚ ᱯᱮᱭᱟ ᱯᱷᱚᱥᱚᱞ ᱵᱚᱱ ᱨᱟᱠᱟᱵ ᱫᱟᱲᱮᱭᱟᱜ ᱢᱟ᱾ ᱪᱮᱫᱟᱜ ᱥᱮ ᱱᱩᱱᱟᱹᱝ ᱢᱟᱹᱱᱢᱤᱭᱟᱜ ᱡᱚᱢᱟᱜ ᱧᱩᱣᱟᱜ ᱵᱟᱨ ᱵᱮᱲᱟ ᱵᱟᱨ ᱪᱩᱯᱩᱫ ᱮᱢ ᱞᱟᱜᱟᱫ ᱞᱟᱹᱠᱛᱤᱜ ᱠᱷᱟᱡ ᱫᱚ ᱟᱨᱦᱚᱸ ᱪᱟᱥ ᱫᱚ ᱵᱟᱲᱦᱟᱣ ᱜᱮ ᱦᱩᱭᱩᱜ ᱛᱟᱵᱚᱱᱟ᱾ ᱚᱱᱟ ᱠᱷᱟᱹᱛᱤᱨ ᱛᱮ ᱱᱚᱣᱟ ᱱᱟᱣᱟ ᱴᱮᱠᱱᱳᱞᱚᱡᱤ ᱦᱤᱡᱩᱜ ᱥᱮ ᱱᱚᱣᱟ ᱨᱮᱱᱟᱜ ᱩᱯᱠᱟᱹᱨ, ᱫᱚ ᱟᱹᱰᱤ ᱞᱟᱹᱠᱛᱤ ᱜᱮᱭᱟ ᱟᱨᱠᱤ᱾ ᱵᱟᱦ, ᱟᱹᱰᱤ ᱜᱚᱱᱚᱝᱟᱜ ᱠᱟᱛᱷᱟᱢ ᱞᱟᱹᱭ ᱠᱮᱫ ᱛᱟᱵᱚᱱᱟ᱾ ᱱᱟᱦᱟᱜ ᱴᱮᱠᱱᱳᱞᱚᱡᱤ ᱵᱟᱝᱵᱚᱱ ᱟᱯᱱᱟᱨ ᱫᱟᱲᱮᱭᱟᱜ ᱠᱷᱟᱱ, ᱱᱚᱜᱼᱚᱭ ᱡᱮ ᱱᱩᱱᱟᱹᱜ ᱟᱵᱚ ᱢᱟᱹᱱᱢᱤ ᱵᱚᱱ ᱵᱟᱹᱰᱟᱹᱜ ᱠᱟᱱᱟ, ᱦᱮᱸ, ᱦᱮᱸ᱾ ᱱᱚᱣᱟ, ᱚᱱᱟᱨᱮ ᱡᱚᱢ ᱧᱩ ᱨᱮ ᱟᱭᱢᱟ ᱞᱮᱠᱟᱱ ᱟᱱᱟᱴ ᱠᱚ ᱥᱤᱨᱡᱟᱹᱣ ᱫᱟᱲᱮᱭᱟᱜᱼᱟ ᱟᱜᱟᱢ ᱨᱮ᱾ ᱦᱮᱸ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱱᱟᱣᱟ ᱴᱮᱠᱱᱳᱞᱚᱡᱤ ᱛᱮ ᱪᱟᱥ ᱠᱟᱹᱢᱤ, ᱟᱵᱚᱨᱮᱱ ᱪᱟᱹᱥᱤ ᱵᱚᱭᱦᱟ ᱠᱚ ᱡᱟᱹᱥᱛᱤ ᱠᱟᱨ ᱜᱮ ᱵᱮᱥᱤ ᱚᱞᱚᱜ ᱠᱚ ᱵᱟᱠᱚ ᱵᱟᱲᱟᱭᱟ᱾ ᱱᱟᱣᱟ ᱴᱮᱠᱱᱳᱞᱚᱡᱤ ᱛᱮ ᱱᱩᱠᱩ ᱡᱩᱫᱤ ᱠᱚ ᱪᱟᱥ ᱟᱠᱚ, ᱦᱮᱸ᱾ ᱢᱮᱥᱤᱱ ᱠᱚ ᱪᱟᱞᱟᱣᱟ, ᱱᱚᱣᱟ ᱞᱟᱹᱜᱤᱫ ᱛᱮ ᱠᱤ ᱡᱟᱦᱟᱱᱟᱜ ᱚᱱᱠᱟᱱᱟᱜ ᱴᱨᱮᱱᱤᱝ ᱨᱮᱱᱟᱜ ᱵᱮᱵᱚᱥᱛᱷᱟ ᱦᱮᱸ, ᱢᱮᱱᱟᱜ ᱟᱠᱟᱫᱟ᱾ ᱢᱮᱱᱟᱜ ᱟᱠᱟᱫᱟ, ᱪᱮᱫᱟᱜ ᱥᱮ ᱟᱞᱮ ᱱᱚᱣᱟ ᱥᱚᱨᱠᱟᱨ ᱯᱟᱦᱴᱟ ᱠᱷᱚᱱ ᱜᱮ ᱥᱮᱨᱢᱟ ᱨᱮ ᱟᱭᱢᱟ ᱞᱮᱠᱟᱱᱟᱜ ᱴᱨᱮᱱᱤᱝ ᱵᱮᱵᱚᱥᱛᱷᱟ ᱢᱮᱱᱟᱜ ᱟᱠᱟᱫᱟ᱾ ᱡᱮᱢᱚᱱ ᱱᱟᱣᱟ ᱢᱮᱥᱤᱱ ᱡᱚᱠᱷᱚᱱ ᱜᱮ ᱢᱤᱫᱴᱟᱝ ᱥᱯᱨᱮ ᱢᱮᱥᱤᱱ ᱩᱰᱩᱠᱚᱜ ᱠᱟᱱᱟ, ᱯᱟᱣᱟᱨ ᱥᱯᱨᱮ, ᱪᱮᱫ ᱞᱮᱠᱟᱛᱮ ᱵᱮᱵᱚᱦᱟᱨᱚᱜᱼᱟ, ᱚᱱᱟ ᱮᱠᱫᱚᱢ ᱢᱟᱱᱮ ᱛᱤ ᱛᱮ ᱩᱫᱩᱜ ᱠᱟᱛᱮ ᱠᱷᱮᱛ ᱨᱮ ᱤᱫᱤ ᱠᱟᱛᱮ ᱩᱫᱩᱜ ᱦᱩᱭᱩᱜ ᱠᱟᱱᱟ, ᱱᱚᱝᱠᱟᱱᱟᱜ ᱵᱮᱵᱚᱥᱛᱷᱟ ᱢᱮᱱᱟᱜᱼᱟ᱾ ᱩᱱᱠᱩ ᱫᱚ, ᱮᱵᱚᱝ ᱱᱚᱜᱼᱚᱭ ᱡᱮ ᱥᱮᱛᱟᱜ ᱠᱷᱚᱱᱟᱜ 5-6 ᱜᱷᱚᱱᱴᱟ ᱨᱮᱱᱟᱜ ᱢᱤᱫᱴᱟᱝ ᱴᱨᱮᱱᱤᱝ ᱵᱮᱵᱚᱥᱛᱷᱟ ᱢᱮᱱᱟᱜᱼᱟ, ᱱᱚᱣᱟ ᱢᱟ ᱩᱱᱠᱩ ᱮᱠᱫᱚᱢ ᱩᱫᱩᱜ ᱩᱛᱟᱹᱨ ᱦᱩᱭᱩᱜ ᱠᱟᱱᱟ᱾ ᱟᱨ ᱚᱱᱟ ᱥᱟᱶᱛᱮ ᱩᱱᱠᱩ ᱠᱟᱹᱴᱤᱡ ᱦᱚᱭᱛᱳ ᱡᱚᱢ ᱧᱩ ᱠᱟᱹᱴᱤᱡ ᱵᱮᱵᱚᱥᱛᱷᱟ ᱦᱩᱭ ᱠᱟᱱᱟ, ᱵᱟᱝᱠᱷᱟᱱ ᱥᱟᱨᱟᱫᱤᱱ ᱪᱮᱫᱟᱜ ᱫᱚ ᱩᱱᱤ ᱛᱟᱦᱮᱱᱟ? ᱥᱩᱫᱷᱩ ᱢᱤᱫ ᱦᱚᱲ ᱫᱚ ᱵᱟᱝ, ᱢᱤᱱᱤᱢᱟᱢ ᱦᱩᱭᱩᱜ ᱠᱟᱱᱟ 50 ᱠᱷᱚᱱ 100 ᱡᱚᱱ ᱞᱮᱠᱟ ᱠᱟᱛᱮᱫ ᱱᱚᱝᱠᱟᱱᱟᱜ ᱴᱨᱮᱱᱤᱝ ᱵᱮᱵᱚᱥᱛᱷᱟ ᱢᱮᱱᱟᱜ ᱟᱠᱟᱫᱟ᱾ ᱯᱨᱚᱛᱛᱮᱠᱴᱟ ᱡᱟᱭᱜᱟ ᱨᱮᱜᱮ ᱢᱮᱱᱟᱜ ᱟᱠᱟᱫᱟ, ᱥᱟᱨᱟ ᱯᱚᱱᱚᱛ ᱨᱮ ᱵᱤᱵᱷᱤᱱᱱᱚ ᱵᱞᱚᱠ ᱨᱮᱜᱮ ᱢᱮᱱᱟᱜᱼᱟ᱾ ᱥᱩᱫᱷᱩ ᱚᱱᱟ ᱥᱩᱢᱩᱝ ᱫᱚ ᱵᱟᱝ, ᱱᱚᱜᱼᱚᱭ ᱡᱮ ᱟᱵᱚᱣᱟᱜ ᱠᱨᱤᱥᱤ ᱵᱤᱜᱽᱜᱟᱱ ᱠᱮᱱᱫᱨᱚ, KVK ᱡᱟᱦᱟᱸ ᱵᱚᱱ ᱢᱮᱛᱟᱜᱼᱟ, ᱟᱨ ᱠᱤᱪᱷᱩ ᱫᱚ ᱱᱚᱜᱼᱚᱭ ᱡᱮ ᱨᱟᱢᱠᱨᱤᱥᱱᱚ ᱢᱤᱥᱚᱱ ᱠᱚ ᱠᱤᱪᱷᱩ ᱢᱮᱱᱟᱜ ᱟᱠᱟᱫ, ᱟᱨ ᱵᱟᱝ ᱠᱤᱪᱷᱩ ᱱᱚᱜᱼᱚᱭ ᱡᱮ ᱟᱵᱚᱣᱟᱜ ᱮᱜᱽᱨᱤᱠᱟᱞᱪᱟᱨ ᱤᱭᱩᱱᱤᱵᱷᱟᱨᱥᱤᱴᱤ ᱠᱚ ᱢᱮᱱᱟᱜ ᱟᱠᱟᱫ, ᱱᱚᱰᱮ ᱦᱚᱸ ᱱᱩᱠᱩ ᱠᱤᱱᱛᱩ ᱵᱤᱱᱟᱹ ᱯᱩᱭᱥᱟᱹ ᱛᱮ ᱴᱨᱮᱱᱤᱝ ᱨᱮᱱᱟᱜ ᱵᱮᱵᱚᱥᱛᱷᱟ ᱟᱨ ᱚᱸᱰᱮ ᱡᱚᱱᱛᱨᱚᱯᱟᱛᱤ ᱢᱮᱱᱟᱜ ᱟᱠᱟᱫᱼᱟ᱾ ᱟᱨ ᱡᱷᱚᱛᱚ ᱠᱷᱚᱱᱟᱜ ᱢᱟᱲᱟᱝ ᱫᱚ ᱟᱵᱚᱣᱟᱜ ᱢᱟᱱᱮ ᱠᱷᱩᱵ ᱩᱯᱠᱟᱹᱨ ᱨᱮᱱᱟᱜ ᱠᱟᱛᱷᱟ ᱥᱮ ᱠᱷᱩᱵ ᱵᱚᱱ ᱩᱯᱚᱠᱟᱨ ᱟᱠᱟᱱᱟ ᱮᱵᱚᱝ ᱠᱷᱩᱵ ᱨᱟᱹᱥᱠᱟᱹ ᱨᱮᱱᱟᱜ ᱠᱟᱛᱷᱟ, ᱥᱩᱨ ᱨᱮ ᱢᱮᱱᱟᱜ ᱛᱟᱵᱚᱱᱟ ᱠᱷᱚᱲᱚᱜᱽᱯᱩᱨ IIT᱾ Kharagpur IIT ᱨᱮᱫᱚ ᱥᱟᱱᱟᱢ ᱞᱮᱠᱟᱱᱟᱜ ᱢᱚᱰᱟᱨᱱ ᱴᱮᱠᱱᱳᱞᱚᱡᱤ ᱡᱟᱦᱟᱸ ᱩᱰᱩᱝᱚᱜ ᱠᱟᱱᱟ, ᱚᱸᱰᱮ ᱮᱠᱫᱚᱢ ᱡᱷᱚᱛᱚ ᱠᱚ ᱠᱤᱨᱤᱧ ᱜᱚᱫ ᱮᱫᱟ ᱯᱳᱭᱞᱳ ᱨᱮᱜᱮ ᱩᱰᱩᱝ ᱥᱟᱶ ᱥᱟᱶ ᱛᱮᱜᱮ᱾ ᱟᱨ ᱵᱤᱵᱷᱤᱱᱱᱚ ᱵᱞᱚᱠ ᱠᱷᱚᱱᱟᱜ ᱪᱟᱹᱥᱤ ᱠᱚ ᱱᱚᱝᱠᱟᱱ ᱠᱚ ᱤᱫᱤ ᱠᱟᱛᱮ ᱚᱸᱰᱮ ᱥᱮᱬᱟ ᱦᱚᱪᱚ ᱦᱩᱭᱩᱜ ᱠᱟᱱᱟ, ᱩᱫᱩᱜ ᱟᱠᱚ ᱦᱩᱭᱩᱜ ᱠᱟᱱᱟ᱾ ᱟᱪᱪᱷᱟ, ᱢᱩᱨᱢᱩ ᱜᱚᱢᱠᱮ, ᱞᱟᱹᱭ ᱛᱟᱵᱚᱱ ᱢᱮ, ᱟᱵᱚ ᱦᱚᱲ ᱦᱚᱯᱚᱱ, ᱟᱵᱚ ᱦᱚᱸ ᱛᱚᱵᱮ ᱪᱟᱥᱵᱟᱥ ᱠᱟᱹᱢᱤ ᱨᱮ ᱡᱚᱦᱚᱲ ᱛᱟᱦᱮᱱ ᱠᱟᱱ ᱜᱮᱭᱟ ᱵᱚᱱ᱾ ᱪᱮᱫ ᱞᱮᱠᱟ ᱠᱚ ᱟᱯᱱᱟᱨ ᱮᱫᱟ ᱱᱚᱣᱟ ᱱᱟᱦᱟᱜ ᱴᱮᱠᱱᱳᱞᱚᱡᱤ ᱟᱵᱚᱨᱮᱱ ᱦᱚᱲ ᱦᱚᱯᱚᱱ ᱠᱚ? ᱱᱟᱦᱟᱜ ᱴᱮᱠᱱᱳᱞᱚᱡᱤ ᱟᱯᱱᱟᱨ ᱞᱟᱹᱜᱤᱫ ᱫᱚ ᱟᱹᱰᱤ ᱜᱟᱱ ᱠᱚ ᱞᱟᱦᱟ ᱦᱮᱡ ᱟᱠᱟᱱᱟ᱾ ᱡᱮᱞᱮᱠᱟ ᱯᱟᱹᱦᱤᱞ ᱫᱚ ᱮᱱᱛᱮ ᱮᱴᱟᱜ ᱦᱚᱲ ᱪᱮᱛᱟᱱ ᱨᱮ ᱠᱚᱭᱚᱜ ᱠᱟᱛᱮ ᱜᱮ ᱟᱡᱟᱜ ᱪᱟᱥᱮᱜᱼᱟ᱾ ᱪᱮᱫ ᱞᱮᱠᱟ ᱦᱩᱲᱩ ᱫᱟᱞ ᱢᱮᱥᱤᱱ ᱦᱚᱲ ᱴᱷᱮᱱ ᱠᱷᱚᱱᱟᱜ ᱟᱹᱜᱩᱭᱮᱜᱼᱟ, ᱫᱟᱜ ᱟᱨᱮᱡ ᱢᱮᱥᱤᱱ ᱦᱚᱲ ᱴᱷᱮᱱ ᱠᱷᱚᱱᱟᱜ ᱟᱹᱜᱩᱭᱮᱜᱼᱟ, ᱥᱯᱨᱮ ᱢᱮᱥᱤᱱ ᱦᱚᱲ ᱴᱷᱮᱱ ᱠᱷᱚᱱᱟᱜ ᱟᱹᱜᱩᱭᱮᱜᱼᱟ᱾ ᱱᱤᱛᱚᱜ ᱫᱚ ᱟᱵᱚ ᱥᱟᱱᱛᱟᱲ ᱠᱚᱦᱚᱸ ᱱᱚᱜᱼᱚᱭ ᱥᱚᱨᱠᱟᱨᱟᱜ ᱡᱮ ᱵᱤᱵᱷᱤᱱᱱᱚ ᱥᱠᱤᱢ ᱢᱮᱱᱟᱜ ᱟᱠᱟᱫᱼᱟ, ᱡᱮ ᱜᱚᱲᱚ ᱥᱚᱯᱚᱦᱚᱫ ᱢᱮᱱᱟᱜ ᱟᱠᱟᱫᱼᱟ, ᱱᱚᱣᱟ ᱠᱚ ᱞᱟᱹᱜᱤᱫ ᱛᱮᱠᱚ ᱞᱟᱦᱟ ᱦᱮᱡ ᱟᱠᱟᱱᱟ᱾ ᱱᱩᱠᱩ ᱟᱯᱟᱱ ᱟᱹᱯᱤᱱ ᱜᱮᱠᱚ ᱢᱮᱥᱤᱱ ᱠᱟᱣᱱᱟ᱾ ᱟᱨ ᱚᱱᱟ ᱥᱩᱢᱩᱝ ᱫᱚ ᱵᱟᱝ, ᱩᱱᱠᱩ ᱥᱟᱵ ᱚᱱᱟ ᱦᱚᱸ ᱵᱷᱚᱨᱛᱩᱠᱤ ᱫᱚᱠᱚ ᱦᱟᱛᱟᱣᱮᱫᱼᱟ᱾ ᱛᱚᱵᱮ ᱱᱚᱣᱟ ᱵᱷᱚᱨᱛᱩᱠᱤ ᱦᱟᱛᱟᱣ ᱞᱟᱹᱜᱤᱫ ᱛᱮ ᱢᱤᱫᱴᱟᱝ ᱮᱴᱠᱮᱴᱚᱬᱮ ᱫᱚ ᱯᱟᱹᱦᱤᱞ ᱛᱟᱦᱮᱸ ᱠᱟᱱ ᱜᱮᱭᱟ, ᱱᱤᱛᱚᱜ ᱫᱚ ᱵᱟᱹᱱᱩᱜᱼᱟ ᱩᱱᱟᱹᱜ ᱫᱚ᱾ ᱪᱮᱫᱟᱜ ᱥᱮ ᱩᱱᱤ ᱢᱤᱫ ᱦᱚᱲ ᱪᱟᱹᱥᱤ ᱩᱱ ᱨᱮᱜᱮ ᱢᱤᱫᱴᱟᱝ ᱵᱷᱚᱨᱛᱩᱠᱤ, ᱥᱚᱨᱠᱟᱨᱤ ᱵᱷᱚᱨᱛᱩᱠᱤᱭ ᱧᱟᱢᱟ, ᱩᱱᱤᱭᱟᱜ ᱢᱤᱫᱴᱟᱝ ᱩᱯᱨᱩᱢ ᱞᱟᱹᱠᱛᱤᱜ ᱠᱟᱱᱟ᱾ ᱛᱟᱦᱚᱞᱮ ᱩᱯᱨᱩᱢ ᱞᱟᱹᱜᱤᱫ ᱛᱮ ᱠᱤᱥᱟᱱ ᱠᱨᱮᱰᱤᱴ ᱠᱟᱨᱰ ᱠᱚ ᱢᱮᱛᱟᱜ ᱠᱟᱱᱟ, KCC, ᱱᱚᱣᱟ ᱫᱚ ᱞᱟᱹᱠᱛᱤᱭᱟᱭ ᱠᱟᱱ ᱜᱮᱭᱟ᱾ ᱥᱮ ᱩᱱᱤ ᱫᱚ ᱪᱟᱹᱥᱤ ᱠᱟᱱᱟᱭ ᱥᱮ ᱵᱟᱝ, ᱱᱚᱣᱟ ᱢᱤᱫᱴᱟᱝ ᱩᱯᱨᱩᱢ᱾ ᱛᱟᱦᱚᱞᱮ ᱚᱱᱟ KCC card ᱡᱩᱫᱤ ᱛᱟᱦᱮᱱ ᱛᱟᱭᱟ, ᱟᱨ ᱡᱚᱠᱷᱚᱱ ᱜᱮ 5 ᱠᱟᱴᱷᱟ ᱛᱟᱦᱮᱱ ᱛᱟᱭ ᱟᱨ 500 ᱵᱤᱜᱷᱟᱹ ᱛᱟᱦᱮᱱ ᱛᱟᱭ, ᱠᱤᱱᱛᱩ KCC card ᱫᱚ ᱞᱟᱹᱠᱛᱤ ᱠᱟᱱᱟ᱾ ᱟᱨ ᱱᱚᱣᱟᱭ ᱤᱫᱤ ᱞᱮᱠᱷᱟᱱ ᱜᱮ ᱥᱚᱨᱠᱟᱨᱟᱜ ᱵᱷᱚᱨᱛᱩᱠᱤ ᱧᱟᱢ ᱮᱫᱟ᱾ ᱟᱨ ᱱᱚᱣᱟ ᱧᱟᱢ ᱠᱟᱛᱮ ᱠᱤᱱᱛᱩ ᱱᱤᱛᱚᱜ ᱟᱭᱢᱟ ᱟᱵᱚ ᱥᱟᱶᱛᱟ ᱨᱮᱱ ᱥᱟᱱᱛᱟᱲ ᱠᱚᱦᱚᱸ ᱢᱮᱥᱤᱱ ᱯᱚᱛᱨᱚ ᱠᱚ ᱞᱟᱜᱟᱣ ᱠᱟᱱᱟ ᱟᱨ ᱱᱟᱣᱟ ᱴᱮᱠᱱᱳᱞᱚᱡᱤ ᱫᱚᱠᱚ ᱱᱩᱠᱩ ᱦᱚᱸᱠᱚ ᱦᱟᱢᱮᱴ ᱟᱠᱟᱫ ᱜᱮᱭᱟ ᱱᱤᱛᱚᱜ ᱦᱚᱸ᱾ ᱢᱮᱱᱠᱷᱟᱱ ᱡᱟᱹᱥᱛᱤ ᱜᱮ ᱟᱵᱚ ᱫᱚ ᱨᱮᱸᱜᱮᱡ ᱪᱟᱹᱥᱤ ᱠᱟᱱᱟ ᱠᱚ, ᱟᱵᱚᱨᱮᱱ ᱠᱚ ᱡᱟᱦᱟᱸᱭ ᱠᱚ ᱠᱟᱱᱟ ᱠᱚ, ᱩᱱᱠᱩ ᱱᱚᱣᱟ ᱢᱮᱥᱤᱱ ᱪᱮᱫ ᱞᱮᱠᱟ ᱠᱟᱛᱮ ᱠᱚ ᱠᱤᱨᱤᱧ ᱫᱟᱲᱮᱭᱟᱜᱼᱟ ᱠᱚ? ᱪᱮᱫ ᱞᱮᱠᱟ ᱠᱟᱛᱮ ᱠᱤᱨᱤᱧ ᱢᱮᱱᱫᱚ, ᱱᱚᱜᱼᱚᱭ ᱡᱮ ᱟᱯᱟᱱ ᱟᱹᱯᱤᱱ ᱡᱟᱦᱟᱸ ᱵᱞᱚᱠ ᱨᱮ ᱢᱮᱱᱟᱜ ᱟᱠᱟᱫ ADO office, ᱚᱸᱰᱮ ᱪᱟᱞᱟᱣ ᱠᱟᱛᱮ ᱛᱚᱞᱟᱥ ᱠᱚ ᱦᱟᱛᱟᱣ ᱞᱮᱠᱷᱟᱱ ᱜᱮ ᱥᱮᱨᱢᱟ ᱨᱮ ᱵᱟᱨ ᱡᱮᱠᱷᱟ ᱠᱟᱛᱮ ᱱᱚᱣᱟ ᱥᱠᱤᱢ ᱦᱤᱡᱩᱜᱼᱟ᱾ ᱚᱸᱰᱮ ᱦᱚᱸ ᱱᱚᱝᱠᱟ ᱵᱟᱠᱷᱨᱟ ᱫᱚ ᱢᱮᱱᱟᱜ ᱟᱠᱟᱫ ᱜᱮᱭᱟ ᱥᱟᱱᱛᱟᱲ ᱠᱚ ᱧᱟᱢ ᱞᱟᱹᱜᱤᱫ ᱛᱮ᱾ ᱛᱚ ᱚᱸᱰᱮ ᱠᱚ ᱮᱯᱞᱤᱠᱮᱥᱚᱱᱟ᱾ ᱮᱯᱞᱤᱠᱮᱥᱚᱱ ᱞᱮᱠᱷᱟᱱ ᱠᱚ ᱚᱱᱮ ᱡᱮ KCC card ᱟᱠᱟᱫ, ᱚᱱᱟ ᱥᱟᱶᱛᱮ ᱢᱤᱫᱴᱟᱝ ᱵᱮᱝᱠ ᱨᱮ, ᱱᱮᱥᱱᱟᱞᱟᱭᱤᱡᱽ ᱵᱮᱝᱠ ᱨᱮ ᱢᱤᱫᱴᱟᱝ ᱮᱠᱟᱣᱩᱱᱴ ᱮ ᱠᱚᱨᱟᱣᱟ᱾ ᱟᱨ ᱵᱟᱝᱠᱷᱟᱱ ᱱᱤᱛᱚᱜ ᱫᱚ ᱠᱨᱤᱥᱤ ᱩᱱᱱᱚᱭᱚᱱ ᱥᱚᱢᱚᱵᱟᱭ ᱥᱚᱢᱤᱛᱤ ᱢᱮᱱᱟᱜ ᱟᱠᱟᱫᱼᱟ, ᱚᱸᱰᱮᱭ ᱠᱚᱨᱟᱣᱟ᱾ ᱚᱱᱟ ᱠᱟᱨᱰ ᱛᱟᱦᱮᱸ ᱞᱮᱱ ᱛᱟᱭ ᱠᱷᱟᱱ ᱜᱮ ᱡᱟᱦᱟᱸ ᱢᱮᱥᱤᱱᱮ ᱠᱤᱨᱤᱧ ᱠᱮᱜᱼᱟ, ᱚᱸᱰᱮ ᱫᱚ ᱢᱟᱱᱮ 40% ᱠᱷᱚᱱ 50% ᱦᱟᱹᱵᱤᱡ ᱥᱟᱵᱥᱤᱰᱤᱭ ᱧᱟᱢᱟ᱾ ᱟᱪᱪᱷᱟ᱾ ᱟᱫᱚ ᱥᱟᱹᱨᱤ ᱠᱟᱛᱷᱟ ᱢᱮᱱᱫᱚ ᱱᱤᱛᱚᱜ ᱦᱚᱸ ᱚᱱᱠᱟ ᱠᱟᱛᱮ ᱜᱮ ᱟᱭᱢᱟ ᱨᱮᱸᱜᱮᱡ ᱦᱚᱲ ᱫᱚᱠᱚ ᱦᱟᱛᱟᱣ ᱟᱠᱟᱫᱟ, ᱦᱟᱛᱟᱣ ᱟᱠᱟᱫ ᱜᱮᱭᱟ ᱠᱚ, ᱦᱮᱸ᱾ ᱚᱱᱟ ᱫᱚ ᱟᱹᱰᱤ ᱵᱷᱟᱜᱮ ᱠᱟᱛᱷᱟ ᱠᱟᱱᱟ ᱡᱮ ᱦᱚᱸᱜᱼᱚ ᱱᱟ ᱱᱟᱦᱟᱜ ᱴᱮᱠᱱᱳᱞᱚᱡᱤ ᱛᱮ ᱪᱟᱥ ᱞᱟᱹᱜᱤᱫ ᱛᱮ ᱡᱟᱦᱟᱸ ᱢᱮᱥᱤᱱ ᱠᱚ ᱫᱚᱨᱠᱟᱨᱚᱜ ᱠᱟᱱᱟ, ᱚᱱᱟ ᱢᱮᱥᱤᱱ ᱠᱚ ᱠᱤᱨᱤᱧ ᱞᱟᱹᱜᱤᱫ ᱛᱮ ᱥᱚᱨᱠᱟᱨ ᱨᱮᱭᱟᱜ ᱜᱚᱲᱚ ᱥᱚᱯᱚᱦᱚᱫ ᱦᱚᱸ ᱧᱟᱢᱚᱜ ᱠᱟᱱᱟ᱾ ᱱᱚᱣᱟ ᱞᱟᱹᱜᱤᱫ ᱛᱮᱫᱚ ᱥᱩᱨ ᱥᱩᱯᱩᱨ ᱡᱟᱦᱟᱸ ADO office ᱠᱚ ᱢᱮᱱᱟᱜᱼᱟ, ᱮᱜᱽᱨᱤᱠᱟᱞᱪᱟᱨ ᱚᱯᱷᱤᱥ ᱠᱚ ᱢᱮᱱᱟᱜᱼᱟ, ᱚᱸᱰᱮ ᱪᱟᱞᱟᱣ ᱠᱟᱛᱮ ᱠᱷᱚᱡᱽ ᱛᱚᱞᱟᱥ ᱦᱟᱛᱟᱣ ᱞᱮᱠᱷᱟᱱ ᱩᱱᱠᱩ ᱦᱚᱸ ᱟᱨᱚ ᱵᱷᱟᱜᱮ ᱴᱷᱤᱠ ᱠᱚ ᱞᱟᱹᱭ ᱫᱟᱲᱮᱭᱟᱜᱼᱟ ᱠᱚ ᱪᱮᱫ ᱪᱮᱫ ᱠᱚ ᱞᱟᱜᱟᱜᱼᱟ᱾ ᱵᱷᱟᱜᱮ ᱴᱷᱤᱠ ᱞᱟᱹᱜᱤᱫ ᱢᱟᱱᱮ ᱪᱟᱹᱥᱤ ᱵᱩᱡᱷᱟᱹᱣ ᱫᱟᱲᱮᱭᱟᱭᱟ᱾ ᱦᱚᱭᱛᱚ ᱱᱤᱭᱟᱹ ᱱᱤᱛᱚᱜ ᱫᱚ ᱟᱸᱡᱚᱢ ᱠᱟᱛᱮ ᱛᱤᱱᱟᱹᱜ ᱩᱰᱟᱹᱝ ᱢᱚᱱᱮᱨᱮ ᱛᱟᱦᱮᱱ ᱛᱟᱠᱚᱣᱟ, ᱥᱩᱫᱷᱩ ᱠᱚ ᱵᱟᱲᱟᱭ ᱠᱟᱫᱟ, ᱵᱟᱲᱟᱭ ᱠᱟᱜᱼᱟ ᱠᱚ ᱡᱮ ᱱᱚᱰᱮ ᱪᱟᱞᱟᱣ ᱞᱮᱱᱠᱷᱟᱱ ᱜᱮ ᱥᱟᱱᱟᱢ ᱧᱟᱢᱚᱜᱼᱟ, ᱚᱱᱟᱛᱮ ᱚᱸᱰᱮ ᱜᱮ ᱪᱟᱞᱟᱜ ᱞᱟᱹᱠᱛᱤ ᱢᱮᱱᱟᱜᱼᱟ᱾ ᱟᱪᱪᱷᱟ, ᱢᱩᱪᱟᱹᱫ ᱨᱮ ᱢᱩᱨᱢᱩ ᱜᱚᱢᱠᱮ ᱞᱟᱹᱭ ᱛᱟᱵᱚᱱ ᱢᱮ, ᱟᱢ ᱛᱚ ᱢᱤᱫᱴᱟᱝ ᱮᱥᱤᱥᱴᱮᱱᱴ ᱰᱟᱭᱨᱮᱠᱴᱚᱨ ᱚᱯᱷ ᱮᱜᱽᱨᱤᱠᱟᱞᱪᱟᱨ ᱠᱟᱱ ᱛᱟᱵᱚᱱᱟᱢ, ᱱᱚᱣᱟ ᱫᱚ ᱜᱚᱨᱚᱵᱽ ᱨᱮᱱᱟᱜ ᱠᱟᱛᱷᱟ ᱠᱟᱱᱟ᱾ ᱦᱚᱲ ᱦᱚᱯᱚᱱ ᱴᱷᱮᱱ ᱦᱮᱸ, ᱟᱢᱟᱜ ᱪᱮᱫ ᱞᱟᱹᱭ ᱛᱮᱱᱟᱜ ᱱᱚᱣᱟ ᱱᱟᱦᱟᱜ ᱴᱮᱠᱱᱳᱞᱚᱡᱤ ᱠᱚ ᱟᱯᱱᱟᱨ ᱢᱟ, ᱱᱚᱣᱟ ᱵᱟᱠᱷᱨᱟ ᱛᱮ? ᱱᱚᱣᱟ ᱵᱟᱠᱷᱨᱟ ᱛᱮ ᱤᱧᱟᱹᱜ ᱢᱮᱱ ᱫᱚ, ᱱᱤᱛ ᱦᱟᱹᱵᱤᱡ ᱛᱮ ᱯᱮᱭᱟ ᱡᱮᱞᱟ ᱨᱤᱧ ᱠᱟᱹᱢᱤ ᱠᱮᱫ ᱜᱮᱭᱟ᱾ ᱪᱟᱹᱠᱨᱤ ᱠᱟᱹᱧ ᱵᱤᱨᱵᱷᱩᱢ ᱨᱮ, ᱢᱮᱫᱽᱱᱟᱯᱩᱨ ᱨᱮ ᱠᱤᱪᱷᱩ ᱫᱤᱱ, ᱟᱨ ᱱᱤᱛᱚᱜ ᱫᱚ ᱵᱟᱸᱠᱩᱲᱟ ᱨᱮ ᱢᱮᱱᱟᱜ ᱟᱠᱟᱫᱤᱧᱟ᱾ ᱯᱟᱹᱦᱤᱞ ᱫᱚ ᱟᱵᱚ ᱱᱩᱠᱩ ᱦᱚᱲ ᱦᱚᱯᱚᱱ ᱠᱚ ᱩᱱᱟᱹᱜ ᱫᱚ ᱵᱟᱝ ᱠᱚ ᱟᱯᱱᱟᱨᱚᱜ ᱠᱟᱱ ᱛᱟᱦᱮᱱᱟ᱾ ᱩᱱᱠᱩᱣᱟᱜ ᱫᱚ ᱪᱤᱱᱛᱟᱹ ᱵᱷᱟᱵᱽᱱᱟ ᱛᱟᱦᱮᱸ ᱠᱟᱱ ᱛᱟᱵᱚᱱᱟ, ᱟᱵᱚ ᱥᱟᱱᱛᱟᱲ ᱠᱚᱣᱟᱜ ᱫᱚ ᱦᱚᱲ ᱤᱧ ᱟᱹᱜᱩᱭᱟ ᱢᱤᱫ ᱜᱷᱟᱹᱲᱤᱡ, ᱤᱧ ᱤᱧᱟᱹᱜ ᱠᱟᱹᱢᱤᱧ ᱛᱚᱨᱟᱣᱟ ᱟᱨᱤᱧ ᱤᱫᱤ ᱦᱚᱴᱚ ᱠᱟᱜ ᱛᱟᱭᱟ᱾ ᱟᱪᱪᱷᱟ, ᱪᱮᱸᱜᱷᱟᱣᱱᱟ ᱠᱤ ᱥᱤᱨᱡᱟᱹᱣ ᱟᱠᱟᱱᱟ ᱟᱵᱚ ᱦᱚᱲ ᱦᱚᱯᱚᱱ ᱛᱟᱞᱟᱨᱮ? ᱦᱮᱸ, ᱪᱮᱸᱜᱷᱟᱣᱱᱟ ᱥᱤᱨᱡᱟᱹᱣ ᱟᱠᱟᱱᱟ᱾ ᱱᱤᱛᱚᱜ ᱫᱚᱠᱚ ᱵᱩᱡᱽ ᱟᱠᱟᱫᱼᱟ ᱡᱮ ᱤᱧᱟᱹᱜ ᱠᱟᱹᱢᱤ ᱞᱟᱹᱜᱤᱫ ᱥᱩᱢᱩᱝ ᱫᱚ ᱵᱟᱝ, ᱱᱚᱣᱟ ᱫᱚ ᱵᱮᱵᱽᱥᱟ ᱵᱷᱤᱛᱛᱤᱠ ᱢᱤᱫᱴᱟᱝ ᱵᱮᱵᱽᱥᱟ ᱠᱟᱛᱮ ᱨᱮᱦᱚᱸ ᱤᱧ ᱡᱤᱭᱚᱱᱤᱧ ᱠᱷᱟᱸᱰᱟᱣ ᱫᱟᱲᱮᱭᱟᱜᱼᱟ᱾ ᱤᱧᱟᱹᱜ ᱪᱟᱥ ᱨᱟᱠᱟᱵ ᱯᱚᱨᱮ ᱦᱚᱸ ᱡᱩᱫᱤ ᱦᱚᱲᱤᱧ ᱟᱹᱠᱷᱨᱤᱧ ᱫᱟᱲᱮᱭᱟᱜᱼᱟ ᱥᱮ ᱚᱠᱛᱚ ᱡᱟᱹᱱᱤᱡ ᱠᱟᱹᱢᱤ ᱨᱤᱧ ᱞᱟᱜᱟᱣ ᱫᱟᱲᱮᱭᱟᱜ ᱛᱟᱭᱟ, ᱛᱟᱦᱚᱞᱮ ᱚᱸᱰᱮ ᱠᱷᱚᱱ ᱠᱤᱪᱷᱩᱧ ᱟᱭ ᱫᱟᱲᱮᱭᱟᱜᱼᱟ᱾ ᱟᱫᱚ ᱱᱚᱜᱼᱚ ᱱᱚᱣᱟ ᱫᱚ ᱟᱹᱰᱤ ᱜᱟᱱ ᱜᱮᱠᱚ ᱦᱟᱛᱟᱣ ᱟᱠᱟᱫᱼᱟ, ᱟᱨᱦᱚᱸ ᱠᱚ ᱦᱟᱛᱟᱣᱮᱫ ᱜᱮᱭᱟ᱾ ᱟᱫᱚ ᱱᱤᱛᱚᱜ ᱱᱚᱣᱟ ᱜᱮ ᱨᱟᱹᱥᱠᱟᱹ ᱨᱮᱱᱟᱜ᱾ ᱟᱢ ᱠᱤᱢ ᱞᱟᱹᱭᱟ ᱟᱵᱚ ᱱᱤᱛᱚᱜ ᱦᱚᱲ ᱦᱚᱯᱚᱱ ᱠᱚ ᱡᱟᱦᱟᱸᱭ ᱪᱟᱥ ᱠᱟᱹᱢᱤ ᱨᱮ ᱡᱚᱦᱚᱲ ᱢᱮᱱᱟᱜ ᱠᱚᱣᱟ, ᱩᱱᱠᱩ ᱱᱤᱛ ᱦᱚᱸ ᱡᱟᱦᱟᱸᱭ ᱱᱟᱦᱟᱜ ᱴᱮᱠᱱᱳᱞᱚᱡᱤ ᱵᱟᱝ ᱠᱚ ᱟᱯᱱᱟᱨ ᱫᱟᱲᱮ ᱠᱟᱣᱫᱟ, ᱩᱱᱠᱩ ᱠᱚ ᱟᱯᱱᱟᱨ ᱢᱟ? ᱦᱮᱸ, ᱱᱚᱣᱟ ᱫᱚ ᱮᱠᱟᱞ ᱜᱤᱧ ᱞᱟᱹᱭᱟ᱾ ᱪᱮᱫᱟᱜ ᱥᱮ ᱯᱟᱹᱦᱤᱞᱟᱜ ᱴᱮᱠᱱᱳᱞᱚᱡᱤ ᱥᱟᱵ ᱫᱚᱦᱚ ᱞᱮᱠᱷᱟᱡ ᱫᱚ ᱚᱱᱟ ᱡᱚᱢ ᱥᱩᱢᱩᱝ ᱜᱮ ᱦᱩᱭᱩᱜᱼᱟ, ᱡᱮ ᱟᱢ ᱪᱟᱥ ᱠᱷᱚᱱᱟᱜ ᱠᱤᱪᱷᱩᱧ ᱟᱨᱡᱟᱣᱟ, ᱥᱮ ᱱᱚᱜᱼᱚᱭ ᱱᱤᱛᱚᱜ ᱫᱚ ᱥᱟᱱᱟᱢ ᱠᱚᱜᱮ ᱚᱞᱚᱜ ᱯᱟᱲᱦᱟᱣ ᱠᱚᱵᱚᱱ ᱥᱮᱬᱟ ᱦᱚᱪᱚᱭᱮᱫ ᱠᱚᱣᱟ ᱜᱤᱫᱽᱨᱟᱹ ᱠᱚ, ᱩᱱᱠᱩᱣᱟᱜ ᱡᱮ ᱱᱚᱜᱼᱚᱭ ᱡᱳᱜᱟᱱ ᱠᱟᱹᱣᱰᱤ ᱠᱚᱨᱮᱱᱟᱜ, ᱱᱚᱣᱟ ᱴᱮᱠᱱᱳᱞᱚᱡᱤ ᱵᱟᱫ ᱠᱟᱛᱮ ᱫᱚ ᱚᱦᱚᱵᱚᱱ ᱞᱟᱦᱟ ᱫᱟᱲᱮ ᱠᱚᱜᱼᱟ᱾ ᱱᱚᱣᱟ ᱫᱚ ᱮᱠᱫᱚᱢ ᱜᱮ ᱞᱟᱹᱠᱛᱤ ᱠᱟᱱᱟ ᱡᱮ ᱱᱚᱣᱟ ᱫᱚ ᱦᱟᱛᱟᱣ ᱜᱮ ᱦᱩᱭᱩᱜ ᱛᱟᱵᱚᱱᱟ ᱱᱤᱛᱚᱜ᱾ ᱟᱹᱰᱤ ᱟᱹᱰᱤ ᱥᱟᱨᱦᱟᱣ ᱢᱩᱨᱢᱩ ᱜᱚᱢᱠᱮ᱾ ᱱᱟᱦᱟᱜ ᱴᱮᱠᱱᱳᱞᱚᱡᱤ ᱛᱮ ᱪᱮᱫ ᱞᱮᱠᱟ ᱠᱟᱛᱮ ᱵᱚᱱ ᱞᱟᱦᱟᱜᱼᱟ, ᱟᱵᱚ ᱪᱟᱥ ᱠᱟᱹᱢᱤ ᱨᱮ ᱟᱵᱚᱨᱮᱱ ᱪᱟᱹᱥᱤ ᱵᱚᱭᱦᱟ ᱠᱚ ᱪᱮᱫ ᱞᱮᱠᱟ ᱠᱟᱛᱮ ᱱᱟᱦᱟᱜ ᱴᱮᱠᱱᱳᱞᱚᱡᱤ ᱠᱚ ᱵᱮᱣᱦᱟᱨ ᱫᱟᱲᱮᱭᱟᱜᱼᱟ, ᱚᱱᱟ ᱵᱟᱠᱷᱨᱟ ᱛᱮ ᱟᱹᱰᱤ ᱜᱚᱱᱚᱝᱟᱱ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ ᱥᱟᱱᱛᱟᱲᱤ ᱟᱠᱷᱲᱟ ᱯᱟᱦᱴᱟ ᱠᱷᱚᱱ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱤᱧ ᱯᱟᱦᱴᱟ ᱠᱷᱚᱱ ᱜᱮ ᱥᱟᱱᱟᱢ ᱠᱚᱜᱮ ᱡᱚᱦᱟᱨ᱾ ᱟᱸᱡᱚᱢ ᱠᱮᱫ ᱛᱟᱵᱚᱱᱟᱯᱮ ᱪᱟᱥ ᱠᱟᱹᱢᱤ ᱨᱮ ᱱᱟᱦᱟᱜ ᱴᱮᱠᱱᱳᱞᱚᱡᱤ ᱨᱮᱱᱟᱜ ᱵᱮᱣᱦᱟᱨ ᱵᱟᱵᱚᱫ ᱛᱮ ᱨᱚᱛᱚᱱ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱨᱤᱱᱟ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱯᱷᱩᱨᱜᱟᱹᱞ ᱞᱟᱲᱟᱣᱱᱟ ᱨᱮ ᱥᱟᱱᱛᱟᱲ ᱠᱚᱣᱟᱜ ᱮᱱᱮᱢ, ᱱᱚᱣᱟ ᱵᱟᱵᱚᱫ ᱛᱮ ᱛᱷᱩᱛᱤ, ᱛᱷᱩᱛᱤᱭᱟᱭ ᱯᱨᱚᱯᱷᱮᱥᱚᱨ ᱱᱚᱞᱤᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱡᱟᱦᱟᱱᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱱᱤᱦᱞᱟᱹᱢᱟᱞᱟ ᱫᱷᱟᱹᱨᱛᱤ ᱨᱮ ᱪᱟᱸᱫᱚ ᱵᱚᱸᱜᱟ ᱛᱟᱞᱟ ᱨᱮ ᱟᱫᱤᱢ ᱡᱟᱱᱟᱢ ᱛᱟᱵᱚᱱ ᱵᱚᱭᱦᱟ ᱮᱠᱟᱞᱟ ᱨᱮ᱾ ᱟᱫᱤᱢ ᱡᱟᱱᱟᱢ ᱛᱟᱵᱚᱱ ᱵᱚᱭᱦᱟ ᱮᱠᱟᱞᱟ ᱨᱮ᱾ ᱟᱹᱠᱤᱞ ᱫᱟᱲᱮ ᱵᱟᱝ ᱟᱱ ᱨᱮ ᱱᱤᱛ ᱦᱚᱸ ᱟᱵᱚ ᱛᱟᱭᱚᱢ ᱨᱮ᱾ ᱟᱸᱜᱟ ᱛᱚᱨᱟ ᱨᱮ ᱜᱮ ᱵᱚᱭᱦᱟ ᱦᱚᱲᱟᱜ ᱠᱟᱹᱢᱤ ᱨᱮ᱾ ᱟᱸᱜᱟ ᱟᱨᱮ ᱜᱮ ᱵᱚᱭᱦᱟ ᱦᱚᱲᱟᱝ ᱠᱟᱢᱮ ᱨᱮ᱾ ᱟᱸᱡᱚᱢ ᱠᱮᱫᱟ ᱵᱚᱱ ᱟᱯᱮ ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚ ᱛᱟᱦᱮᱸ ᱠᱟᱱᱟ ᱫᱷᱤᱨᱮᱱᱫᱨᱚᱱᱟᱛᱷ ᱦᱮᱢᱵᱨᱚᱢ, ᱡᱟᱦᱱᱚᱵᱤ ᱦᱮᱢᱵᱨᱚᱢ ᱟᱨ ᱯᱟᱨᱵᱚᱛᱤ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾